ᱢᱟᱹᱞᱤ᱾ ᱠᱩᱲᱤ ᱜᱤᱫᱽᱨᱟᱹ ᱚᱠᱟᱭᱮᱱᱟ? ᱮ ᱢᱟᱹᱞᱤ, ᱟᱢ ᱦᱤᱡᱩᱜ ᱠᱟᱱᱟ ᱥᱮ? ᱪᱮᱫ ᱵᱟᱵᱟᱢ ᱦᱚᱦᱚᱭᱮᱫ ᱛᱟᱦᱮᱸᱫ? ᱪᱮᱫ ᱵᱟᱹᱧ ᱦᱚᱦᱚᱭᱮᱫᱼᱟ? ᱭᱟ, ᱛᱮᱦᱮᱧ ᱚᱸᱰᱮ ᱵᱤᱪᱟᱹᱨ ᱠᱚ ᱦᱚᱦᱚ ᱠᱟᱹᱫᱤᱧ ᱫᱚ, ᱟᱫᱚ ᱛᱮᱦᱮᱧ ᱫᱚ ᱵᱟᱹᱧ ᱪᱟᱞᱟᱜᱼᱟ᱾ ᱫᱟᱜ ᱢᱟᱹᱰᱤ ᱠᱚᱢ ᱞᱚᱞᱚ ᱠᱟᱜᱼᱟ ᱥᱮ ᱵᱟᱝᱟ? ᱫᱟᱜ ᱢᱟᱹᱰᱤ ᱵᱟ? ᱦᱳᱭ᱾ ᱵᱟᱝ ᱜᱮ, ᱵᱟᱹᱧ ᱞᱚᱞᱚ ᱟᱠᱟᱫ ᱛᱮᱦᱮᱧ ᱫᱚ᱾ ᱦᱮᱸ ᱵᱤᱴᱤ᱾ ᱭᱟ, ᱩᱱᱫᱤᱱ ᱚᱠᱟ ᱞᱮᱠᱟᱧ ᱧᱮᱞ ᱢᱮ, ᱛᱮᱦᱮᱧ ᱢᱟ ᱫᱩᱥᱨᱟᱹ ᱜᱤᱧ ᱧᱮᱞᱮᱫ ᱢᱮ ᱫᱚ, ᱜᱚᱥᱚ ᱢᱚᱥᱚ ᱜᱮ᱾ ᱪᱮᱫ ᱮᱢ ᱦᱚᱦᱚ ᱠᱟᱣᱫᱤᱧᱟ, ᱚᱱᱟ ᱢᱟᱲᱟᱝ ᱞᱟᱹᱭ ᱢᱮ᱾ ᱪᱮᱫ ᱤᱧ ᱦᱚᱦᱚ ᱠᱟᱜ ᱢᱮ, ᱚᱱᱟ ᱢᱟᱲᱟᱝ ᱤᱧ ᱞᱟᱹᱭᱟ᱾ ᱦᱳᱭ᱾ ᱟᱢ ᱢᱟᱲᱟᱝ ᱞᱟᱹᱭ ᱞᱮᱢ ᱥᱮ, ᱚᱠᱟ ᱞᱮᱠᱟ ᱟᱢ ᱜᱚᱥᱚ ᱢᱚᱥᱚ ᱪᱮᱫᱟᱜ ᱤᱧ ᱧᱮᱞᱮᱫ ᱢᱮᱭᱟ? ᱚᱱᱠᱟ ᱫᱚ ᱪᱮᱫ ᱦᱚᱸ ᱵᱟᱝᱟ᱾ ᱚᱱᱠᱟ ᱫᱚ ᱪᱮᱫ? ᱟᱫᱚ ᱪᱮᱫᱟᱜ ᱟᱫᱚ ᱚᱱᱠᱟ ᱫᱚᱢ ᱠᱚᱥ ᱠᱚᱥᱚ ᱟᱠᱟᱱ, ᱯᱟᱣᱨᱩᱴᱤ ᱞᱮᱠᱟᱢ ᱛᱷᱚᱛᱨᱟᱢ ᱯᱷᱩᱞᱟᱹᱣ ᱟᱠᱟᱫ ᱛᱟᱢ ᱫᱚ? ᱮ ᱵᱟ, ᱢᱤᱫᱴᱟᱝ ᱠᱟᱛᱷᱟᱧ ᱞᱟᱹᱭᱟᱢᱟ᱾ ᱦᱚᱸ, ᱢᱟ ᱞᱟᱹᱭ ᱢᱮ, ᱪᱮᱫ ᱠᱟᱛᱷᱟ? ᱵᱟᱢ ᱨᱚᱦᱮᱫ ᱤᱧᱟ? ᱪᱮᱫᱟᱜ ᱤᱧ ᱨᱚᱦᱮᱫ ᱢᱮ? ᱟᱢ ᱵᱟᱵᱟ ᱠᱟᱱ ᱫᱤᱧ᱾ ᱮ ᱵᱟ᱾ ᱦᱚᱸ᱾ ᱞᱟᱹᱭᱟᱹᱧ ᱥᱮ ᱵᱟᱝᱟ? ᱞᱟᱹᱭ ᱜᱚᱫ ᱠᱟᱜ ᱢᱮ᱾ ᱮ ᱵᱟ, ᱦᱚᱸ᱾ ᱤᱧ ᱫᱚ ᱟᱫᱚ ᱮᱠᱞᱟ ᱫᱚ ᱵᱟᱹᱧ ᱛᱟᱦᱮᱱᱟ᱾ ᱮᱠᱞᱟ ᱵᱟᱢ ᱛᱟᱦᱮᱱᱟ? ᱵᱟᱝᱟ᱾ ᱤᱧ ᱟᱢ ᱥᱟᱞᱟᱜ ᱢᱮᱱᱟᱹᱧ ᱠᱮᱫᱟ, ᱟᱨ ᱚᱠᱚᱭ ᱥᱟᱞᱟᱜ ᱛᱟᱦᱮᱸ ᱥᱟᱱᱟᱭᱮᱫ ᱢᱮᱭᱟ? ᱮ ᱵᱟ, ᱦᱚᱸ᱾ ᱢᱟᱜᱽ ᱥᱤᱢ ᱫᱚ ᱛᱤᱥ ᱠᱚ ᱡᱚᱢ ᱠᱚᱛᱮ? ᱮᱦᱮ, ᱪᱮᱫᱟᱜ ᱟᱫᱚᱢ ᱞᱚᱜᱚᱱᱚᱜ ᱠᱟᱱᱛᱮ? ᱢᱟᱜᱽ ᱥᱤᱢ ᱢᱟ ᱠᱚᱲᱟ ᱦᱚᱯᱚᱱ ᱠᱚ ᱡᱚᱢ ᱠᱚᱣᱟ, ᱠᱩᱲᱤ ᱦᱚᱯᱚᱱ ᱢᱟᱛᱚ ᱵᱟᱠᱚ ᱡᱚᱢ ᱠᱚᱣᱟ᱾ ᱵᱟᱝᱟ, ᱤᱱᱠᱟᱹ ᱜᱤᱧ ᱢᱮᱱᱮᱫ ᱛᱟᱦᱮᱸᱫ᱾ ᱚᱱᱠᱟ ᱜᱮᱢ ᱢᱮᱱᱮᱫ ᱛᱟᱦᱮᱸᱫ? ᱦᱮᱸ᱾ ᱭᱟ, ᱠᱩᱲᱤ ᱜᱤᱫᱽᱨᱟᱹ ᱫᱚ ᱢᱟᱜᱽ ᱥᱤᱢ ᱫᱚᱠᱚ ᱡᱚᱢ ᱠᱚᱣᱟ, ᱚᱱᱟ ᱫᱚ ᱠᱚᱲᱟ ᱜᱤᱫᱽᱨᱟᱹ ᱜᱮ ᱡᱟᱦᱮᱨ ᱨᱮᱠᱚ ᱡᱚᱢ ᱠᱚᱣᱟ ᱢᱟᱜᱽ ᱥᱤᱢ ᱫᱚ, ᱚᱱᱟ ᱩᱞ ᱵᱩᱴᱟᱹ ᱠᱚᱨᱮ, ᱡᱟᱦᱟᱱᱟᱜ ᱵᱩᱴᱟᱹ ᱠᱚᱨᱮ ᱠᱚ ᱡᱚᱢ ᱠᱚᱣᱟ᱾ ᱟᱨ ᱠᱩᱲᱤ ᱜᱤᱫᱽᱨᱟᱹ ᱦᱩᱭ ᱟᱛᱮ ᱩᱱᱟᱹᱜ ᱮᱢ ᱞᱚᱜᱚᱱᱚᱜ ᱠᱟᱱᱟ? ᱚᱦᱚ, ᱚᱱᱮ ᱯᱟᱞᱮ ᱚᱱᱮ ᱤᱭᱟᱹ ᱢᱟᱜᱽ ᱯᱷᱟᱹᱜᱩᱱ ᱨᱮᱱᱟᱜ ᱥᱮᱴᱮᱨᱚᱜ ᱠᱟᱱ ᱤᱱᱟᱹ ᱯᱚᱨᱮ ᱵᱟ? ᱦᱳᱭ, ᱡᱟᱶᱟᱭ ᱧᱮᱞ᱾ ᱱᱚᱣᱟ ᱧᱮᱞᱮᱫ ᱟᱢ ᱱᱚᱣᱟ? ᱢᱤᱫ ᱫᱷᱟᱣ ᱵᱟᱝ ᱠᱷᱟᱹᱞᱤ ᱠᱚᱡᱟᱜ ᱞᱮᱠᱟ ᱩᱱᱟᱹᱜ ᱚᱛ ᱦᱚᱸ ᱵᱟᱢ ᱞᱮᱵᱮᱫ ᱧᱟᱢᱟ, ᱚᱱᱠᱟ ᱡᱚᱦᱟᱨ ᱜᱮ ᱴᱮᱴᱨᱟ ᱦᱟᱲᱟᱢ, ᱡᱚᱦᱟᱨ, ᱡᱚᱦᱟᱨ᱾ ᱚᱠᱚᱭᱟᱜ? ᱤᱧ ᱜᱤᱧ ᱦᱮᱡ ᱮᱱᱟ᱾ ᱟᱹᱞᱤᱧ ᱜᱮ ᱦᱟᱰᱜᱟᱨ ᱦᱟᱸᱥᱫᱟ᱾ ᱦᱚᱸ᱾ ᱦᱮᱡ ᱮᱱᱟᱞᱤᱧ᱾ ᱦᱮᱡ ᱮᱱᱟ ᱵᱤᱱ? ᱦᱳᱭ, ᱨᱩᱣᱟᱹᱲ ᱵᱤᱱ ᱫᱚ᱾ ᱟᱪᱪᱷᱟ ᱵᱮᱴᱟ, ᱟᱢ ᱪᱮᱫ ᱮᱢ ᱞᱟᱹᱭᱮᱫ ᱛᱟᱦᱮᱸᱫ? ᱟᱨ ᱞᱟᱹᱭ ᱢᱮ᱾ ᱡᱚᱦᱟᱨ ᱜᱮ᱾ ᱭᱟ ᱪᱩᱢᱠᱟᱹ, ᱚᱠᱟ ᱨᱮ ᱠᱩᱠᱩᱡ ᱮᱨᱟ? ᱢᱟ, ᱢᱟ, ᱟᱞᱚᱯᱮ ᱞᱟᱸᱫᱟᱭᱟ᱾ ᱤᱧᱟᱹᱜ ᱢᱟᱲᱟᱝ ᱞᱟᱸᱫᱟ ᱜᱚᱫ ᱠᱟᱜ ᱠᱟᱹᱱᱟᱹᱧ ᱢᱟ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ, ᱡᱚᱦᱟᱨ᱾ ᱪᱤᱠᱟᱹᱭᱱᱟ ᱭᱟ, ᱡᱚᱦᱟᱨ ᱜᱮ? ᱦᱮᱸ? ᱵᱟᱹᱠᱤᱱ ᱵᱷᱮᱡᱟᱧ ᱠᱟᱱᱟ ᱫᱩᱥᱨᱟᱹ᱾ ᱞᱟᱸᱫᱟᱭᱟ᱾ ᱟᱯᱮ ᱯᱮ ᱞᱟᱸᱫᱟᱭᱟ, ᱦᱚᱲ ᱠᱚ ᱞᱟᱸᱫᱟ ᱦᱚᱪᱚ ᱠᱚ ᱱᱩᱠᱩ᱾ ᱦᱮᱸ? ᱟᱢ ᱵᱟᱭ ᱞᱟᱸᱫᱟᱭᱟ? ᱭᱟ, ᱱᱟᱹᱭ ᱞᱟᱸᱫᱟᱭᱟ ᱠᱟᱹᱱᱟᱹᱧ ᱢᱟ᱾ ᱦᱤᱡᱩᱜ, ᱦᱤᱡᱩᱜ, ᱮᱠᱮᱱ᱾ ᱱᱩᱠᱩ ᱫᱚ ᱟᱫᱚ ᱦᱟᱸᱰᱮ ᱥᱮᱱ ᱠᱟᱛᱮ ᱫᱚ ᱨᱤᱭᱮᱞ ᱫᱚ ᱥᱟᱹᱨᱤ ᱜᱮ ᱟᱫᱚ ᱵᱟᱯᱮ ᱫᱟᱲᱮᱭᱟᱜᱼᱟ᱾ ᱮᱠᱫᱚᱢ ᱵᱟᱯᱮ ᱫᱟᱲᱮᱭᱟᱜᱼᱟ, ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱱᱤᱛᱚᱜ ᱡᱚᱠᱷᱚᱱ ᱱᱚᱰᱮ ᱯᱮ ᱞᱟᱸᱫᱟᱭᱟ, ᱦᱟᱸᱰᱮ ᱥᱮᱱ ᱠᱟᱛᱮ ᱫᱚ ᱡᱚᱛᱚ ᱰᱟᱭᱞᱚᱜ ᱠᱚ ᱡᱟᱦᱟᱸ ᱫᱩᱥᱨᱟ ᱧᱮᱞ ᱥᱮᱠᱮᱱᱰ, ᱦᱮᱸ? ᱵᱟᱝ, ᱟᱞᱚ ᱯᱮ ᱞᱟᱸᱫᱟᱭᱟ᱾ ᱡᱟᱶᱟᱭ ᱧᱮᱞ, ᱱᱚᱣᱟᱢ ᱧᱮᱞᱮᱫᱼᱟ ᱥᱮ? ᱠᱷᱟᱹᱞᱤ ᱢᱤᱫ ᱫᱷᱟᱣ ᱠᱷᱟᱱ ᱠᱷᱟᱹᱞᱤ ᱚᱛ ᱦᱚᱸ ᱵᱟᱢ ᱞᱮᱵᱮᱫ ᱧᱟᱢᱟ᱾ ᱡᱚᱦᱟᱨ, ᱡᱚᱦᱟᱨ, ᱚᱠᱚᱭᱟᱜ? ᱡᱚᱦᱟᱨ᱾ ᱚᱠᱚᱭᱟᱜ? ᱟᱹᱞᱤᱧ ᱜᱮ ᱦᱟᱰᱜᱟᱨ ᱦᱟᱸᱥᱫᱟ᱾ ᱟᱹᱵᱤᱱ ᱜᱮ ᱦᱟᱰᱜᱟᱨ ᱦᱟᱸᱥᱫᱟ? ᱦᱳᱭ᱾ ᱦᱳ᱾ ᱟᱫᱚ ᱵᱤᱱ ᱦᱮᱡ ᱮᱱ ᱫᱚ ᱚᱱᱟ ᱢᱮᱱᱛᱮ᱾ ᱨᱩᱣᱟᱹᱲ ᱢᱮ᱾ ᱟᱢ ᱜᱮᱢ ᱞᱟᱹᱭᱟ, ᱟᱢ ᱞᱟᱹᱭ ᱦᱮᱡ ᱮᱱᱟᱹᱧ᱾ ᱵᱟᱢ ᱞᱟᱹᱭ ᱟᱢ ᱢᱟᱲᱟᱝ ᱞᱟᱹᱭᱟ᱾ ᱟᱢᱮᱢ ᱞᱟᱹᱭᱟ ᱥᱮ ᱢᱟᱲᱟᱝ? ᱟᱹᱞᱤᱧ ᱜᱮ ᱦᱟᱰᱜᱟᱨ ᱦᱟᱸᱥᱫᱟ᱾ ᱚ, ᱟᱹᱵᱤᱱ, ᱦᱳ᱾ ᱟᱫᱚᱞᱤᱧ ᱦᱮᱡ ᱮᱱᱟ᱾ ᱦᱮᱡ ᱮᱱᱟ ᱵᱤᱱ? ᱦᱳᱭ᱾ ᱦᱳᱭ, ᱨᱩᱣᱟᱹᱲ ᱵᱤᱱ᱾ ᱟᱪᱪᱷᱟ, ᱟᱪᱪᱷᱟ, ᱵᱤᱴᱤ, ᱪᱮᱫ ᱮᱢ ᱞᱟᱹᱭᱮᱫ ᱛᱟᱦᱮᱸᱫ? ᱟᱢ ᱫᱚ ᱤᱧ ᱫᱚ ᱟᱞᱚᱢ ᱠᱚᱭᱚᱜ ᱠᱟᱹᱧᱟ, ᱦᱟᱱᱛᱮ ᱠᱚᱭᱚᱜ ᱠᱟᱜ ᱢᱮ, ᱮᱴᱟᱜ ᱥᱮᱫ ᱠᱚᱭᱚᱜ ᱠᱟᱜ ᱢᱮ, ᱤᱱᱟᱹᱠᱷᱟᱱ ᱵᱚᱱᱫᱚ᱾ ᱡᱚᱦᱟᱨ ᱜᱮ᱾ ᱟᱨ ᱫᱩᱲᱩᱵ ᱠᱮᱜᱼᱟᱢ᱾ ᱦᱳᱭ᱾ ᱢᱟ, ᱥᱮᱠᱮᱱᱰᱟᱜ ᱠᱟᱱᱟ ᱱᱚᱣᱟ ᱫᱚ᱾ ᱵᱟᱝ, ᱯᱨᱚᱛᱷᱚᱢᱟᱜ ᱜᱮ᱾ ᱩᱱᱤ ᱞᱟᱸᱫᱟ ᱟᱠᱟᱫ ᱯᱮ ᱫᱷᱟᱣ ᱦᱤᱡᱩᱜᱼᱟ, ᱩᱱᱤ ᱰᱤᱥᱴᱟᱵ ᱵᱮᱱᱟ, ᱟᱹᱵᱤᱱ ᱨᱚᱯᱚᱲ ᱵᱤᱱ᱾ ᱩᱱᱤ ᱞᱟᱸᱫᱟ ᱟᱠᱟᱫ ᱛᱟᱦᱮᱱ ᱟᱨ ᱫᱩᱲᱩᱵ ᱢᱮ ᱯᱨᱚᱛᱷᱚᱢ ᱠᱷᱚᱱ᱾ ᱯᱨᱚᱛᱷᱚᱢ ᱠᱷᱚᱱ᱾ ᱢᱤᱫ ᱡᱚᱠᱷᱟ ᱨᱩᱣᱟᱹᱲ ᱮᱱᱟ, ᱦᱮᱡ ᱮᱱᱛᱮ ᱫᱩᱥᱨᱟ ᱡᱚᱦᱟᱨ ᱠᱟᱛᱮ ᱟᱨᱦᱚᱸᱧ ᱨᱩᱣᱟᱹᱲ ᱮᱱᱛᱮ, ᱦᱮᱡ ᱯᱚᱨᱮ ᱨᱟᱹᱜᱤ ᱠᱟᱛᱮ᱾ ᱚᱱᱟ ᱯᱨᱚᱛᱷᱚᱢᱟᱜ ᱜᱮ ᱞᱟᱹᱭ ᱢᱮ᱾ ᱱᱚᱣᱟ ᱠᱟᱹᱴᱩᱵ ᱧᱮᱞ, ᱠᱷᱟᱹᱞᱤ ᱜᱚᱡᱟᱜ ᱞᱮᱠᱟᱢ ᱚᱛ ᱦᱚᱸ ᱵᱟᱢ ᱞᱮᱵᱮᱫ ᱧᱟᱢᱟ, ᱚᱱᱠᱟᱢ ᱫᱟᱹᱲᱟ᱾ ᱡᱚᱦᱟᱨ ᱜᱮ, ᱪᱮᱴᱨᱟ ᱦᱟᱲᱟᱢ, ᱡᱚᱦᱟᱨ, ᱡᱚᱦᱟᱨ᱾ ᱚᱠᱚᱭᱟᱜ? ᱟᱹᱞᱤᱧ ᱜᱮ ᱦᱟᱰᱜᱟᱨ ᱦᱟᱸᱥᱫᱟ᱾ ᱦᱳ᱾ ᱟᱫᱚᱞᱤᱧ ᱦᱮᱡ ᱮᱱᱟ᱾ ᱦᱮᱡ ᱮᱱᱟ ᱵᱤᱱ? ᱦᱳᱭ, ᱨᱩᱣᱟᱹᱲ ᱢᱮ᱾ ᱟᱪᱪᱷᱟ ᱵᱤᱴᱤ, ᱪᱮᱫ ᱮᱢ ᱞᱟᱹᱭᱮᱫ ᱛᱟᱦᱮᱸᱫ? ᱦᱮᱸᱫᱮ ᱯᱩᱥᱤ ᱦᱤᱡᱩᱜ ᱠᱟᱱᱟ᱾ ᱩᱱᱤ ᱫᱚ ᱵᱟᱢ ᱞᱟᱜᱟᱭᱟ, ᱦᱮᱸᱫᱮ ᱯᱩᱥᱤ ᱪᱤᱠᱟᱹ ᱟᱹᱛᱠᱤᱨᱮᱫ ᱢᱮᱭᱟ, ᱡᱚᱢᱮᱫ ᱢᱮᱭᱟ᱾ ᱦᱮᱸᱫᱮ ᱯᱩᱥᱤ ᱨᱟᱜ ᱜᱮ᱾ ᱦᱮᱸᱫᱮ ᱯᱩᱥᱤ ᱨᱟᱜ ᱜᱮ᱾ ᱡᱚᱦᱟᱨ ᱜᱮ, ᱪᱤᱠᱟᱹ? ᱦᱟᱲᱟᱢ, ᱡᱚᱦᱟᱨ᱾ ᱭᱟ, ᱦᱳᱭ, ᱢᱟ ᱞᱟᱹᱭ ᱢᱮ, ᱪᱤᱠᱟᱹᱭᱮᱱᱟ? ᱦᱮᱸ, ᱡᱚᱦᱟᱨ ᱜᱮ, ᱡᱚᱦᱟᱨ ᱜᱮ᱾ ᱦᱳᱭ, ᱪᱤᱠᱟᱹᱭᱮᱱᱟ ᱢᱟ ᱪᱮᱫ? ᱦᱮᱡ ᱮᱱᱟ᱾ ᱛᱚᱵᱮ ᱦᱮᱡ ᱮᱱᱟᱭ? ᱦᱮᱡ ᱟᱠᱟᱱᱟ᱾ ᱦᱮᱡ ᱟᱠᱟᱱᱟ᱾ ᱦᱳᱭ, ᱫᱚ, ᱫᱚ, ᱨᱩᱣᱟᱹᱲ᱾ ᱦᱳᱭ, ᱵᱤᱴᱤ, ᱵᱟᱢ ᱪᱮᱫ ᱮᱢ ᱞᱟᱹᱭᱮᱫ ᱛᱟᱦᱮᱸ? ᱮᱭ, ᱪᱤᱠᱟᱹ ᱦᱮᱡ ᱟᱠᱟᱱᱟ? ᱦᱮᱸ᱾ ᱱᱩᱭ ᱩᱥᱟ ᱵᱟᱥᱠᱮ᱾ ᱱᱤᱛᱚᱜ ᱱᱚᱰᱮ ᱠᱚᱢᱮᱰᱤ ᱠᱚ ᱨᱤᱦᱟᱨᱥᱮᱞᱮᱜᱼᱟ᱾ ᱫᱮᱠᱷᱟᱣ ᱟᱯᱮ ᱠᱟᱱᱟᱞᱮ᱾ ᱛᱚ ᱟᱹᱞᱤᱧ ᱢᱟᱲᱟᱝ ᱞᱮ ᱫᱮᱠᱷᱟᱣ ᱞᱮᱱ ᱜᱮ, ᱛᱟᱨᱯᱚᱨᱮ ᱞᱮ ᱫᱮᱠᱷᱟᱣ ᱟᱯᱮᱭᱟ᱾ ᱱᱩᱭ ᱞᱮ ᱰᱩᱢᱠᱟ ᱠᱷᱚᱱᱟᱜ ᱮ ᱥᱮᱴᱮᱨ ᱟᱠᱟᱱᱟ, ᱡᱟᱭᱦᱳᱠ, ᱢᱚᱭᱩᱨᱵᱷᱚᱸᱡᱽ, ᱩᱰᱤᱥᱟ, ᱟᱵᱚ ᱱᱚᱰᱮ ᱯᱟᱹᱨᱩᱲᱤᱭᱟᱹ ᱫᱤᱥᱚᱢ ᱛᱮ ᱟᱹᱰᱤ ᱠᱚᱰᱨᱟ᱾ ᱥᱩᱴᱤᱝ ᱞᱟᱹᱜᱤᱫ ᱵᱚᱞᱮ ᱡᱟᱛᱨᱟ ᱠᱚ, ᱥᱩᱴᱤᱝ ᱠᱚ ᱡᱟᱦᱟᱱᱟᱜ ᱜᱮ ᱦᱩᱭ ᱠᱟᱱ᱾ ᱟᱹᱰᱤ ᱵᱮᱥ᱾ ᱢᱟ ᱞᱟᱹᱭ ᱢᱮ ᱵᱟᱨ ᱜᱟᱱᱰᱟ, ᱚᱠᱟ ᱞᱮᱠᱟᱢ ᱵᱩᱡᱷᱟᱹᱣᱮᱫ ᱱᱚᱰᱮ ᱦᱮᱡ ᱠᱟᱛᱮ? ᱱᱚᱰᱮ ᱦᱮᱡ ᱠᱟᱛᱮ ᱟᱨ ᱪᱮᱫ ᱤᱧ ᱞᱟᱹᱭᱟ, ᱤᱧ ᱢᱟ ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱟᱫᱚ ᱵᱮᱥ ᱱᱟᱯᱟᱭ ᱛᱮᱜᱮᱧ ᱦᱮᱡ ᱮᱱᱟ᱾ ᱡᱮᱦᱮᱛᱩ ᱧᱤᱫᱟᱹ ᱴᱟᱴᱟ ᱵᱚᱥ ᱨᱮᱧ ᱫᱮᱡ ᱮᱱᱟ 8 ᱵᱟᱡᱮ ᱥᱚᱢᱚᱭ᱾ ᱮᱠᱫᱚᱢ ᱱᱚᱰᱮ ᱥᱮᱴᱮᱨ ᱮᱱᱟ ᱯᱩᱨᱟᱹ 2 ᱵᱟᱡᱮ ᱩᱛᱟᱹᱨ, ᱮᱱᱠᱷᱟᱱ ᱚᱲᱟᱜ ᱤᱧ ᱥᱮᱴᱮᱨ ᱩᱛᱟᱹᱨ ᱠᱮᱜᱼᱟ 3 ᱵᱟᱡᱮ᱾ ᱢᱟᱱᱮ ᱦᱤᱡᱩᱜ ᱛᱮ ᱱᱩᱱᱟᱹᱜ ᱦᱚᱲᱭᱟ᱾ ᱦᱳᱭ, ᱡᱳᱨ ᱧᱚᱜ ᱦᱩᱨᱤ ᱢᱮ᱾ ᱦᱤᱡᱩᱜ ᱛᱮᱫᱚ ᱠᱚᱥᱴᱚ ᱵᱟᱹᱧ ᱵᱩᱡᱷᱟᱹᱣ ᱞᱮᱜᱼᱟ᱾ ᱦᱳᱭ᱾ ᱚᱸᱰᱮ ᱵᱚᱥ ᱥᱴᱮᱱᱰ ᱠᱷᱚᱱᱟᱜ ᱟᱬᱜᱚ ᱠᱟᱛᱮ ᱱᱩᱱᱟᱹᱜ, ᱢᱟᱱᱮ ᱮᱴᱠᱮᱴᱚᱬᱮ ᱫᱚ ᱪᱮᱫ ᱦᱚᱸ ᱵᱟᱝᱜᱮ, ᱠᱷᱟᱹᱞᱤ ᱰᱟᱦᱟᱨ ᱨᱮᱭᱟᱜ ᱯᱨᱚᱵᱞᱮᱢ᱾ ᱢᱟᱱᱮ ᱱᱩᱱᱟᱹᱜ ᱠᱩᱲᱦᱟᱹ ᱛᱮᱢᱟ ᱮᱥᱮᱫ ᱪᱟᱵᱟ ᱠᱮᱜᱼᱟ᱾ ᱡᱳᱨ ᱧᱚᱜ ᱫᱚ ᱦᱩᱨᱤ ᱢᱮ, ᱞᱟᱥᱴ ᱨᱮ ᱢᱩᱪᱟᱹᱫ᱾ ᱥᱮᱛᱟᱜ ᱥᱮᱛᱟᱜ ᱞᱮ ᱥᱮᱴᱮᱨ ᱠᱮᱜᱼᱟ᱾ ᱥᱮᱴᱮᱨᱮᱱᱟ᱾ ᱡᱮ ᱵᱟᱨᱤᱯᱟᱫᱟ ᱠᱷᱚᱱ ᱢᱩᱪᱟᱹᱫ ᱨᱮ ᱡᱳᱨ ᱧᱚᱜ ᱮᱢ ᱦᱩᱨᱤᱭᱟ᱾ ᱛᱮᱦᱮᱧ ᱫᱚ ᱦᱟᱸᱜ ᱞᱮ ᱪᱟᱞᱟᱜᱼᱟ, ᱱᱟᱭᱤᱴ ᱯᱨᱳᱜᱨᱟᱢ ᱢᱮᱱᱟᱜ ᱛᱟᱞᱮᱭᱟ ᱵᱟᱹᱞᱤᱭᱟᱹᱯᱟᱲ ᱨᱮ᱾ ᱦᱮᱸ᱾ ᱟᱫᱚ ᱟᱨ ᱠᱤᱪᱷᱩ ᱜᱷᱟᱹᱲᱤᱡ ᱠᱷᱟᱱ ᱦᱟᱸᱜ ᱞᱮ ᱪᱟᱞᱟᱜᱼᱟ᱾ ᱱᱤᱛᱚᱜ ᱯᱷᱟᱭᱱᱟᱞ ᱨᱤᱦᱟᱨᱥᱮᱞ ᱪᱟᱹᱞᱩ ᱟᱠᱟᱱᱟ᱾ ᱪᱟᱹᱞᱩ ᱟᱠᱟᱱᱟ᱾ ᱟᱫᱚ ᱱᱤᱛᱚᱜ ᱦᱟᱸᱜ ᱚᱱᱟ ᱨᱤᱦᱟᱨᱥᱮᱞ ᱪᱟᱵᱟ ᱠᱟᱛᱮ ᱜᱮ ᱱᱟᱦᱟᱜ ᱞᱮ ᱩᱰᱩᱠᱚᱜ ᱞᱟᱹᱜᱤᱫ᱾ ᱟᱨ ᱡᱟᱭᱦᱳᱠ, ᱢᱟ ᱢᱚᱡᱽ ᱛᱮᱜᱮ ᱞᱮ ᱡᱟᱛᱨᱟᱭ ᱢᱟ᱾ ᱟᱯᱮᱭᱟᱜ ᱟᱥᱤᱨᱵᱟᱫᱽ ᱠᱚ, ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ ᱤᱧ᱾ ᱴᱷᱤᱠ᱾ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱮᱠᱷᱟᱣ ᱟᱯᱮ ᱠᱟᱹᱱᱟᱹᱧ ᱨᱤᱦᱟᱨᱥᱮᱞ᱾ ᱢᱟᱹᱞᱤ᱾